ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱤᱧ ᱜᱮ ᱥᱚᱢᱤᱨ ᱴᱩᱰᱩ᱾ ᱟᱨ ᱱᱚᱣᱟ ᱪᱮᱱᱮᱞ ᱛᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱢᱤᱫᱴᱤᱡ ᱦᱩᱰᱤᱧ ᱦᱩᱰᱤᱧ ᱠᱷᱟᱴᱚ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ ᱛᱟᱵᱚ᱾ ᱚᱱᱟ ᱫᱚ ᱢᱤᱫ ᱱᱮᱣᱛᱟ ᱜᱤᱨᱟᱹ᱾ ᱟᱞᱮ ᱟᱹᱛᱩ ᱨᱮ, ᱢᱮᱱᱫᱚ ᱜᱩᱢᱤᱫ ᱨᱮ, ᱫᱟᱨᱟᱠᱟᱱ 26/1/2023 ᱛᱟᱹᱨᱤᱠᱷ ᱦᱤᱞᱳᱜ ᱥᱯᱳᱨᱴᱥ ᱯᱨᱳᱜᱨᱟᱢ ᱫᱚᱦᱚ ᱟᱠᱟᱱᱟ᱾ ᱡᱚᱛᱚ ᱠᱚᱯᱮ ᱥᱮᱴᱮᱨᱚᱜᱼᱟ᱾ ᱛᱚ, ᱱᱚᱣᱟ ᱥᱯᱳᱨᱴᱥ ᱯᱨᱳᱜᱨᱟᱢ ᱨᱮ ᱪᱮᱫ ᱪᱮᱫ ᱤᱵᱷᱮᱱᱴ ᱠᱚ ᱢᱮᱱᱟᱜᱼᱟ, ᱫᱮᱞᱟ ᱵᱚᱱ ᱧᱮᱞ ᱧᱚᱜ ᱞᱮᱜᱮ ᱵᱚ᱾ ᱱᱚᱜᱼᱚᱭ ᱛᱟᱨᱟ ᱛᱟᱵᱚᱱ ᱱᱮᱣᱛᱟ ᱜᱤᱨᱟᱹ ᱫᱚ 20 ᱥᱮᱨᱢᱟ ᱯᱩᱨᱟᱹᱣ ᱫᱟᱹᱲ ᱫᱚᱱ ᱦᱮᱯᱨᱟᱣ, organized by Santal Cultural Association Gobindpur, ᱜᱩᱢᱤᱫ, ᱯᱳᱥᱴ ᱚᱯᱷᱤᱥ ᱯᱚᱰᱷᱤᱭᱟ, ᱛᱷᱟᱱᱟ ᱵᱟᱫᱟᱢ ᱯᱟᱦᱟᱲ, ᱡᱤᱞᱟ ᱢᱚᱭᱩᱨᱵᱷᱚᱸᱡᱽ᱾ ᱟᱨ ᱴᱷᱟᱹᱣᱠᱟᱹ ᱟᱠᱟᱱ ᱢᱟᱦᱟ ᱢᱟᱹᱦᱤᱛ ᱫᱚ 26/1/2023, ᱜᱩᱨᱩᱵᱟᱨ ᱯᱟᱲᱟᱜ ᱠᱟᱱᱟ᱾ ᱤᱵᱷᱮᱱᱴᱥ ᱨᱮᱫᱚ ᱢᱮᱱᱟᱜᱼᱟ ᱞᱚᱢᱵᱚᱰᱤᱭᱟ ᱵᱟᱲᱚᱠᱚ ᱵᱟᱲᱤᱠᱟ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱡᱤᱞᱤᱧ ᱫᱚᱱ ᱦᱮᱯᱨᱟᱣ, ᱤᱱᱟᱹ ᱛᱟᱭᱚᱢ ᱢᱮᱱᱟᱜᱼᱟ ᱛᱤᱨᱚ ᱪᱟᱲᱚᱱᱟ, ᱡᱚᱥ ᱥᱟᱨ ᱛᱩᱧ ᱦᱮᱯᱨᱟᱣ, ᱦᱟᱺᱰᱤ ᱯᱤᱴᱟ, ᱴᱩᱠᱩᱡ ᱫᱟᱞ, ᱠᱩᱲᱤ ᱠᱚᱣᱟᱜ ᱱᱟᱦᱟᱜ ᱵᱤᱥᱠᱩᱴ ᱠᱷᱤᱭᱟ, ᱵᱤᱥᱠᱩᱴ ᱡᱚᱢ ᱦᱮᱯᱨᱟᱣ ᱠᱟᱹᱴᱤᱡ ᱠᱟᱹᱴᱤᱡ ᱜᱤᱫᱽᱨᱟᱹ ᱠᱚᱣᱟᱜ, ᱠᱩᱠᱩᱰᱟ ᱞᱚᱰᱷᱟᱹᱭ, ᱚᱱᱟ ᱦᱚᱸ ᱱᱟᱦᱟᱜ ᱠᱷᱩᱧᱪᱩᱲ ᱟᱛᱮ ᱫᱚᱱ ᱦᱮᱯᱨᱟᱣ, ᱠᱩᱠᱩᱰᱟ ᱞᱚᱰᱷᱟᱹᱭ ᱠᱟᱹᱴᱤᱡ ᱠᱟᱹᱴᱤᱡ ᱜᱤᱫᱽᱨᱟᱹ ᱠᱚᱣᱟᱜ᱾ ᱟᱨ ᱠᱚᱲᱟ ᱵᱚᱭᱦᱟ ᱟᱨ ᱵᱟᱝ ᱦᱟᱲᱟᱢ ᱦᱚᱲ ᱠᱚᱣᱟᱜ ᱫᱚ ᱢᱮᱱᱟᱜᱼᱟ ᱱᱟᱦᱟᱜ ᱛᱟᱵᱚᱱ ᱵᱚᱲ ᱯᱮᱴᱮᱨ ᱦᱮᱯᱨᱟᱣ, ᱠᱟᱹᱲᱦᱩᱢ ᱵᱮᱱᱟᱣ ᱠᱩᱲᱤ ᱵᱚᱭᱦᱮᱱ ᱠᱚᱣᱟᱜ, ᱚᱱᱟ ᱥᱟᱶᱛᱮ ᱟᱵᱚ ᱪᱤᱠᱤᱛᱮ ᱟᱹᱠᱤᱞ ᱵᱟᱧᱡᱟᱣ, ᱡᱤᱠᱮ ᱤᱱ ᱚᱞ ᱪᱤᱠᱤ, ᱥᱟᱫᱷᱟᱨᱚᱱ ᱜᱮᱭᱟᱱ ᱯᱚᱨᱤᱠᱠᱷᱟ ᱢᱮᱱᱟᱜᱼᱟ ᱜᱤᱫᱽᱨᱟᱹ ᱠᱚᱣᱟᱜ, ME school ᱫᱷᱟᱹᱨᱤᱡ ᱜᱤᱫᱽᱨᱟᱹ ᱠᱚ ᱱᱚᱰᱮ ᱫᱚᱠᱚ ᱥᱮᱞᱮᱫ ᱫᱟᱲᱮᱭᱟᱜᱼᱟ᱾ ᱟᱨ ᱥᱤᱸᱜᱟᱹᱲ ᱵᱮᱲᱟ ᱫᱚ ᱱᱟᱦᱟᱜ ᱢᱮᱱᱟᱜᱼᱟ ᱱᱚᱜᱼᱚᱭ ᱥᱤᱸᱜᱟᱹᱲ ᱵᱮᱲᱟ ᱞᱟᱜᱽᱬᱮ ᱮᱱᱮᱡ ᱨᱩ ᱦᱮᱯᱨᱟᱣ᱾ ᱱᱚᱰᱮ ᱫᱚ ᱥᱮᱞᱮᱫᱚᱜ ᱜᱚᱱᱚᱝ ᱫᱚ 500 ᱮᱱᱴᱨᱤ ᱯᱷᱤ᱾ ᱱᱚᱣᱟ ᱫᱚ ᱥᱤᱠᱩᱨᱤᱴᱤ ᱢᱟᱹᱱᱤ ᱞᱮᱠᱟᱛᱮ ᱦᱟᱛᱟᱜᱼᱟ᱾ ᱱᱚᱣᱟ ᱫᱚ ᱱᱟᱦᱟᱜ ᱨᱤᱴᱟᱨᱱ ᱨᱩᱣᱟᱹᱲᱚᱜᱼᱟ, ᱨᱤᱴᱟᱨᱱ ᱨᱩᱣᱟᱹᱲᱚᱜᱼᱟ᱾ ᱱᱚᱣᱟ ᱫᱚ ᱞᱤᱢᱤᱴᱮᱰ ᱛᱩᱨᱩᱭ ᱜᱚᱴᱟᱝ ᱯᱟᱹᱨᱤ ᱜᱮᱠᱚ ᱥᱮᱞᱮᱫ ᱫᱟᱲᱮᱭᱟᱜᱼᱟ᱾ ᱟᱨ ᱥᱤᱨᱯᱷᱟᱹ ᱞᱮᱠᱟ ᱛᱮᱫᱚ ᱱᱚᱰᱮ ᱫᱚ ᱢᱮᱱᱟᱜᱼᱟ, ᱮᱛᱚᱦᱚᱵ ᱫᱚ 3500, ᱫᱚᱥᱟᱨ ᱫᱚ 3000 ᱟᱨ ᱛᱮᱥᱟᱨ ᱫᱚ 2500᱾ ᱱᱚᱜᱼᱚ ᱱᱚᱝᱠᱟ ᱢᱮᱱᱟᱜᱼᱟ ᱤᱵᱷᱮᱱᱴᱥ ᱠᱚ ᱛᱟᱵᱚ᱾ ᱢᱟ ᱛᱚᱵᱮ ᱥᱟᱱᱟᱢ ᱫᱤᱥᱚᱢ ᱦᱚᱲ ᱠᱚ ᱴᱷᱮᱱ ᱱᱮᱣᱛᱟ ᱛᱟᱦᱮᱸᱭᱮᱱᱟ᱾ ᱢᱩᱸᱡ ᱵᱷᱩᱠᱩ ᱞᱮᱠᱟ ᱵᱩᱨᱩᱫ ᱵᱩᱨᱩᱫ, ᱞᱩᱜᱩ ᱵᱩᱨᱩ ᱯᱩᱦᱩ ᱞᱮᱠᱟ ᱜᱩᱨᱞᱟᱹ ᱜᱩᱨᱞᱤ ᱛᱟᱵᱚ ᱜᱩᱨᱞᱟᱹᱣ ᱥᱮᱴᱮᱨᱚᱜ ᱯᱮ᱾ ᱟᱨ ᱡᱟᱦᱟᱸ ᱛᱤᱱᱟᱹᱜ ᱨᱟᱹᱥᱠᱟᱹ ᱨᱩᱥᱤᱠᱟ ᱵᱚᱭᱦᱟ ᱠᱚ ᱢᱮᱱᱟᱜ ᱯᱮᱭᱟ, ᱥᱤᱸᱜᱟᱹᱲ ᱵᱮᱲᱟ ᱞᱟᱜᱽᱬᱮ ᱮᱱᱮᱡ ᱨᱩ ᱦᱮᱯᱨᱟᱣ ᱨᱮᱯᱮ ᱥᱮᱞᱮᱫᱚᱜᱼᱟ᱾ ᱚᱱᱟ ᱵᱮᱱᱚᱨ ᱨᱮ ᱢᱳᱵᱟᱭᱤᱞ ᱱᱚᱢᱵᱚᱨ ᱛᱟᱵᱚ ᱢᱮᱱᱟᱜᱼᱟ, ᱚᱸᱰᱮ ᱡᱳᱜᱟᱡᱳᱜᱽ ᱯᱮ᱾ ᱟᱨ ᱞᱟᱜᱽᱬᱮ ᱮᱱᱮᱡ ᱨᱩ ᱟᱨ ᱮᱱᱮᱡ ᱫᱚ ᱱᱟᱦᱟᱜ ᱱᱚᱜᱼᱚ ᱱᱚᱰᱮ ᱜᱮ ᱡᱟᱦᱟᱸ ᱯᱮ ᱧᱮᱞ ᱧᱟᱢᱮᱫᱼᱟ, ᱱᱚᱜᱼᱚᱭ ᱛᱚᱨᱟ ᱟᱠᱷᱲᱟ ᱛᱟᱵᱚ, ᱫᱷᱚᱨᱚᱢ ᱟᱠᱷᱲᱟ ᱨᱮᱜᱮ ᱦᱩᱭᱩᱜᱼᱟ᱾ ᱱᱚᱜᱼᱚ ᱱᱚᱰᱮ ᱟᱹᱛᱩ ᱨᱮᱭᱟᱜ ᱛᱟᱞᱟ ᱵᱟᱨᱟᱵᱟᱹᱨᱤ ᱨᱮ ᱜᱚᱥᱟᱬᱮ ᱢᱮᱱᱟᱜᱼᱟ᱾ ᱟᱨ ᱱᱚᱰᱮ ᱜᱮ ᱛᱟᱵᱚ ᱫᱷᱚᱨᱚᱢ ᱟᱠᱷᱲᱟ ᱠᱟᱱᱟ᱾ ᱱᱚᱜᱼᱚ ᱱᱚᱣᱟ ᱡᱟᱭᱜᱟ ᱨᱮᱜᱮ ᱱᱟᱦᱟᱜ ᱨᱩ ᱦᱮᱯᱨᱟᱣ ᱟᱨ ᱞᱟᱜᱽᱬᱮ ᱮᱱᱮᱡ ᱫᱚ ᱦᱩᱭᱩᱜᱼᱟ᱾ ᱱᱚᱝᱠᱟ ᱜᱮ ᱟᱨᱦᱚᱸ ᱱᱟᱦᱟᱜ ᱱᱚᱣᱟ ᱪᱮᱱᱮᱞ ᱨᱮ ᱵᱞᱚᱜ ᱵᱷᱤᱰᱤᱭᱳ ᱠᱚ ᱱᱟᱦᱟᱜ ᱵᱚ ᱟᱹᱜᱩᱭᱟ᱾ ᱡᱟᱦᱟᱸᱭ ᱠᱚ ᱛᱟᱵᱚ ᱱᱚᱣᱟ ᱪᱮᱱᱮᱞ ᱵᱟᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱠᱟᱜ ᱢᱟ᱾ ᱟᱨ ᱡᱚᱴᱟᱣ ᱠᱚᱴᱷᱮᱱ ᱱᱚᱣᱟ ᱵᱷᱤᱰᱤᱭᱳ ᱛᱟᱵᱚ ᱥᱮᱭᱟᱨ ᱠᱟᱜ ᱢᱟ, ᱩᱱᱠᱩ ᱦᱚᱸᱠᱚ ᱵᱟᱲᱟᱭ ᱫᱟᱲᱮᱭᱟᱜ ᱢᱟ ᱱᱚᱰᱮ ᱦᱩᱭᱩᱜ ᱠᱟᱱᱟ ᱢᱮᱱᱛᱮ᱾ ᱱᱚᱝᱠᱟ ᱜᱮ ᱟᱨᱦᱚᱸ ᱢᱤᱫᱴᱤᱡ ᱪᱮᱱᱮᱞ ᱛᱟᱵᱚ ᱢᱮᱱᱟᱜᱼᱟ, ᱚᱱᱟ ᱫᱚ ᱥᱚᱢᱤᱨ ᱴᱩᱰᱩ ᱯᱨᱚᱰᱟᱠᱥᱚᱱ᱾ ᱚᱱᱛᱮ ᱦᱚᱸ ᱛᱟᱵᱚ ᱫᱟᱬᱟ ᱵᱟᱲᱟ ᱟᱹᱜᱩ ᱧᱚᱜ ᱯᱮ᱾ ᱚᱸᱰᱮ ᱫᱚ ᱥᱚᱨᱴ ᱠᱚᱢᱮᱰᱤ ᱵᱷᱤᱰᱤᱭᱳ ᱠᱚᱵᱚ ᱟᱯᱞᱳᱰᱮᱜᱼᱟ᱾ ᱚᱱᱟ ᱠᱚᱦᱚᱸ ᱯᱮ ᱠᱩᱥᱤᱭᱟᱜ ᱠᱷᱟᱱ ᱚᱸᱰᱮ ᱦᱚᱸ ᱧᱮᱞ ᱵᱟᱲᱟᱭ ᱯᱮ ᱛᱟᱵᱚ, ᱥᱟᱵᱥᱠᱨᱟᱭᱤᱵ ᱯᱮ, ᱥᱮᱭᱟᱨ ᱯᱮ, ᱠᱚᱢᱮᱱᱴ ᱯᱮ᱾ ᱛᱚᱵᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱟᱨᱦᱚᱸ ᱱᱚᱝᱠᱟ ᱜᱮ ᱟᱨ ᱢᱤᱫᱴᱤᱡ ᱵᱷᱤᱰᱤᱭᱳ ᱨᱮ ᱱᱟᱦᱟᱜ ᱵᱚ ᱧᱟᱯᱟᱢᱟ᱾ ᱢᱟ ᱛᱚᱵᱮ ᱡᱚᱦᱟᱨ᱾